ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱟᱵᱚ ᱛᱮᱦᱮᱧ ᱵᱚᱱ ᱧᱮᱞᱟ, ᱡᱚᱛᱚ ᱠᱷᱚᱱ ᱞᱟᱦᱟᱛᱮ ᱟᱯᱮ ᱠᱚᱴᱷᱮᱱ ᱨᱤᱠᱩᱭᱮᱥᱴ, ᱟᱵᱚ ᱡᱚᱛᱚ ᱦᱚᱲ ᱚ ᱠᱷᱚᱱ ᱚ ᱫᱷᱟᱹᱵᱤᱡ ᱥᱮ ᱚ ᱫᱷᱟᱹᱵᱤᱡ ᱫᱚ ᱯᱟᱲᱦᱟᱣ ᱱᱤᱦᱟᱹᱛ ᱴᱷᱟᱢ ᱴᱷᱟᱢ ᱥᱟᱶᱛᱮ ᱚᱞ ᱵᱚ ᱵᱟᱲᱟᱭ ᱠᱟᱜ ᱢᱟ, ᱡᱚᱛᱚ ᱵᱷᱤᱰᱤᱭᱳ ᱨᱮᱜᱮᱧ ᱢᱮᱱ ᱮᱫᱟ, ᱛᱚᱵᱮᱱᱟ ᱞᱟᱦᱟ ᱥᱮᱱ ᱵᱚ ᱵᱩᱡᱷᱟᱹᱣ ᱫᱟᱲᱮᱭᱟᱜᱼᱟ᱾ ᱛᱚᱵᱮ ᱚᱱᱟ ᱞᱟᱦᱟᱨᱮ ᱡᱚᱛᱚ ᱠᱚ ᱵᱟᱲᱟᱭ ᱜᱮᱭᱟᱵᱚᱱ, ᱱᱚᱣᱟ ᱡᱟᱦᱟᱸ ᱠᱟᱱᱟ, ᱱᱚᱣᱟᱴᱟᱜ, ᱱᱚᱣᱟ ᱫᱚ ᱨᱟᱦᱟ ᱟᱲᱟᱝ ᱵᱚ ᱢᱮᱱᱮᱜᱼᱟ, ᱦᱮᱸ ᱥᱮ? ᱚ, ᱟ, ᱤ, ᱩ, ᱮ, ᱳ, ᱦᱮᱸ ᱥᱮ? ᱱᱚᱣᱟ ᱫᱚ ᱨᱟᱦᱟ ᱟᱲᱟᱝ ᱠᱟᱱᱟ᱾ ᱱᱚᱣᱟ ᱵᱮᱜᱚᱨ ᱡᱟᱦᱟᱱᱟᱜ ᱥᱟᱵᱟᱫ ᱵᱟᱝ ᱡᱟᱦᱟᱱᱟᱜ ᱥᱟᱵᱟᱫ ᱨᱮᱜᱮ ᱱᱚᱣᱟ ᱫᱚ ᱞᱟᱴᱷᱟ ᱛᱟᱦᱮᱱᱟ, ᱵᱟᱝᱠᱷᱟᱱ ᱥᱟᱵᱟᱫ ᱜᱮ ᱵᱟᱝ ᱯᱩᱥᱴᱟᱹᱜᱼᱟ᱾ ᱟᱫᱚ ᱠᱟᱛᱷᱟ ᱫᱚ ᱱᱚᱣᱟ ᱠᱟᱱᱟ, ᱛᱮᱦᱮᱧ ᱫᱚ ᱱᱚᱣᱟ ᱠᱚ, ᱦᱮᱸ ᱥᱮ, ᱨᱟᱦᱟ ᱟᱲᱟᱝ ᱞᱟᱜᱟᱣ ᱠᱟᱛᱮ ᱟᱨ ᱡᱚᱛᱚ ᱧᱮᱞᱮᱜᱼᱟ ᱵᱚ ᱚᱠᱟ ᱞᱮᱠᱟ ᱟᱲᱟᱝᱚᱜ ᱠᱟᱱᱟ᱾ ᱛᱚᱵᱮ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱟᱨ ᱵᱳᱨᱤᱝᱚᱜ ᱛᱟᱵᱚᱱᱟ᱾ ᱱᱚᱣᱟ ᱪᱮᱫ ᱠᱟᱱᱟ ᱵᱟᱲᱟᱭᱟᱵᱚᱱ, ᱚ ᱠᱟᱱᱟ, ᱴᱷᱤᱠ ᱜᱮᱭᱟ? ᱪᱮᱫ ᱠᱟᱱᱟ? ᱚ᱾ ᱱᱚᱣᱟ ᱦᱩᱭᱩᱜ ᱠᱟᱱᱟ ᱚᱛ, ᱱᱚᱣᱟ ᱦᱩᱭᱩᱜ ᱠᱟᱱᱟ ᱚ, ᱱᱚᱣᱟ ᱦᱚᱸ ᱚᱝ, ᱱᱚᱣᱟ ᱚᱞ᱾ ᱟᱫᱚ ᱱᱚᱣᱟ ᱚᱛ ᱞᱟᱦᱟ ᱛᱮᱵᱚ ᱧᱮᱞ ᱞᱮᱜᱮ᱾ ᱱᱚᱣᱟ ᱦᱩᱭᱩᱜ ᱠᱟᱱᱟ ᱚ, ᱨᱟᱦᱟ ᱟᱲᱟᱝ, ᱱᱚᱣᱟ ᱡᱚᱛᱚ ᱨᱟᱦᱟ ᱟᱲᱟᱝ ᱛᱮ ᱱᱚᱣᱟ ᱱᱚᱰᱮ ᱞᱟᱜᱟᱣ ᱠᱟᱛᱮ ᱧᱮᱞ ᱦᱩᱭᱩᱜ ᱠᱟᱱᱟ ᱚ, ᱚᱛ᱾ ᱪᱮᱫ ᱦᱩᱭᱱᱟ? ᱚᱛ, ᱦᱮᱸ ᱥᱮ? ᱱᱚᱣᱟ ᱪᱮᱫ ᱦᱩᱭᱩᱜ ᱠᱟᱱᱟ? ᱟ, ᱚᱛ, ᱟᱛ᱾ ᱱᱚᱣᱟ ᱦᱩᱭᱩᱜ ᱠᱟᱱᱟ ᱤ, ᱚᱛ, ᱤᱛ᱾ ᱱᱚᱣᱟ ᱦᱩᱭᱩᱜ ᱠᱟᱱᱟ ᱩ, ᱚᱛ, ᱩᱛ᱾ ᱟᱨ ᱮ, ᱚᱛ, ᱮᱛ᱾ ᱟᱨ ᱚ, ᱚᱛ, ᱚᱛ᱾ ᱱᱚᱜᱼᱚ ᱱᱚᱝᱠᱟ ᱯᱟᱲᱦᱟᱜ ᱠᱟᱱᱟ᱾ ᱢᱮᱱᱠᱷᱟᱱ ᱟᱵᱚ ᱱᱚᱣᱟ ᱡᱟᱦᱟᱸ ᱚᱛ ᱞᱟᱦᱟᱨᱮ ᱨᱟᱦᱟ ᱟᱲᱟᱝ ᱠᱚ ᱢᱮᱱᱟᱜ ᱟᱠᱟᱫ ᱫᱚ, ᱱᱚᱣᱟ ᱠᱚᱨᱮ ᱨᱟᱦᱟ ᱟᱲᱟᱝ ᱵᱚ ᱞᱟᱜᱟᱣ ᱞᱮᱠᱷᱟᱱ ᱚᱠᱟ ᱞᱮᱠᱟ ᱟᱲᱟᱝᱚᱜ ᱠᱟᱱᱟ? ᱚᱱᱟ ᱦᱮᱸ, ᱱᱚᱣᱟ ᱦᱩᱭᱱᱟ ᱚᱛ, ᱟᱛ, ᱤᱛ, ᱩᱛ, ᱮᱛ, ᱟᱨ ᱱᱚᱣᱟ ᱚᱛ, ᱦᱮᱸ ᱥᱮ? ᱱᱚᱣᱟ ᱜᱮ ᱡᱩᱫᱤ ᱨᱟᱦᱟ ᱟᱲᱟᱝ ᱠᱚᱨᱮ ᱵᱚ ᱞᱟᱜᱟᱣᱟ, ᱪᱮᱫ ᱪᱤᱠᱟᱹᱜ ᱠᱟᱱᱟ? ᱱᱚᱣᱟ ᱠᱟᱱᱟ ᱚᱛ, ᱚᱛ, ᱚ, ᱛᱚ, ᱪᱮᱛᱟᱱ ᱧᱚᱜ ᱠᱷᱚᱱᱤᱧ ᱚᱞ ᱞᱮᱫᱟ, ᱦᱮᱸ ᱥᱮ? ᱪᱮᱫ ᱦᱩᱭᱩᱜ ᱠᱟᱱᱟ? ᱚᱛ, ᱚ, ᱛᱚ, ᱚᱛ, ᱟ, ᱛᱟ, ᱚᱛ, ᱤ, ᱛᱤ, ᱚᱛ, ᱩ, ᱛᱩ, ᱚᱛ, ᱮ, ᱛᱮ, ᱟᱨ ᱚᱛ, ᱚ, ᱛᱚ᱾ ᱱᱚᱜᱼᱚ ᱱᱚᱝᱠᱟ ᱟᱲᱟᱝ ᱦᱩᱭᱩᱜ ᱠᱟᱱᱟ᱾ ᱱᱚᱣᱟ ᱵᱚ ᱴᱷᱤᱠᱟᱹ ᱠᱮᱜᱼᱟ? ᱱᱚᱣᱟ ᱚᱛ, ᱟᱛ, ᱤᱛ, ᱩᱛ, ᱮᱛ, ᱚᱛ᱾ ᱱᱚᱣᱟ ᱦᱩᱭᱩᱜ ᱠᱟᱱᱟ ᱛᱚ, ᱛᱟ, ᱛᱤ, ᱛᱩ, ᱛᱮ, ᱛᱚ᱾ ᱱᱚᱜᱼᱚ ᱱᱚᱝᱠᱟ᱾ ᱟᱫᱚ ᱱᱚᱣᱟ ᱠᱚ ᱤᱫᱤ ᱠᱟᱛᱮ ᱚᱠᱟ ᱞᱮᱠᱟ ᱥᱟᱵᱟᱫ ᱠᱚ ᱛᱮᱭᱟᱨᱚᱜᱼᱟ, ᱚᱱᱟ ᱵᱚ ᱧᱮᱞ ᱞᱮᱜᱮ᱾ ᱱᱚᱣᱟ ᱡᱩᱫᱤ ᱱᱚᱣᱟ ᱛᱮᱵᱚ ᱧᱮᱞ ᱞᱮᱜᱮ, ᱛᱚ ᱦᱩᱭᱩᱜ ᱠᱟᱱᱟ, ᱦᱮᱸ ᱥᱮ? ᱱᱚᱣᱟ ᱛᱮ ᱠᱤᱪᱷᱩ ᱥᱟᱵᱟᱫ ᱚᱱᱠᱟᱱᱟᱜ, ᱢᱟᱥᱮ ᱟᱹᱵᱤᱱ ᱞᱟᱹᱭ ᱵᱤᱱ ᱪᱮᱫ ᱦᱩᱭᱩᱜᱼᱟ? ᱚᱛ, ᱚᱛᱮ, ᱚᱛ, ᱚ, ᱛᱚ᱾ ᱤᱱᱟᱹ ᱯᱚᱨᱮ, ᱦᱮᱸ, ᱤᱨ, ᱟ, ᱨᱟ᱾ ᱪᱮᱫ ᱦᱩᱭᱩᱜ ᱠᱟᱱᱟ? ᱛᱚᱨᱟ, ᱟᱣ᱾ ᱪᱮᱫ ᱦᱩᱭᱱᱟ? ᱛᱚᱨᱟᱣ᱾ ᱵᱟᱠᱚ ᱞᱟᱹᱭᱟ ᱠᱟᱹᱢᱤ ᱠᱚ ᱛᱚᱨᱟᱣ ᱦᱩᱭᱩᱜᱼᱟ, ᱛᱚᱨᱟᱣ, ᱦᱮᱸ ᱥᱮ? ᱚᱱᱠᱟ ᱜᱮ ᱱᱚᱣᱟ ᱦᱩᱭᱱᱟ ᱛᱚᱨᱟᱣ᱾ ᱚᱛ, ᱚ, ᱛᱚ, ᱤᱨ, ᱟ, ᱨᱟ, ᱛᱚᱨᱟ, ᱟᱣ, ᱛᱚᱨᱟᱣ, ᱦᱮᱸ ᱥᱮ? ᱚᱱᱠᱟ ᱜᱮ ᱚᱛ, ᱟ ᱛᱮ, ᱚᱛ, ᱟ, ᱛᱟ, ᱩᱭ, ᱟ, ᱭᱟ, ᱚᱛ, ᱟ, ᱛᱟ, ᱩᱭ, ᱟ, ᱭᱟ, ᱮᱱ᱾ ᱱᱚᱣᱟ ᱦᱩᱭᱱᱟ ᱛᱟᱭᱟᱱ᱾ ᱤᱱᱟᱹ ᱯᱚᱨᱮ ᱚᱛ, ᱤ ᱛᱮ ᱦᱩᱭᱩᱜ ᱠᱟᱱᱟ ᱚᱛ, ᱤ, ᱛᱤ, ᱩᱭ, ᱩ, ᱭᱩ, ᱚᱛ, ᱤ, ᱛᱤ, ᱩᱭ, ᱩ, ᱭᱩ, ᱚ᱾ ᱪᱮᱫ ᱦᱩᱭᱱᱟ? ᱛᱤᱭᱩᱜ᱾ ᱚᱱᱠᱟ ᱜᱮ ᱱᱚᱣᱟ ᱦᱚᱸ ᱚᱛ, ᱩ, ᱛᱩ, ᱩᱭ, ᱩ, ᱭᱩ᱾ ᱪᱮᱫ ᱦᱩᱭᱱᱟ? ᱛᱩᱭᱩ᱾ ᱚᱱᱠᱟ ᱜᱮ ᱱᱚᱣᱟ ᱦᱩᱭᱩᱜ ᱠᱟᱱᱟ ᱚᱛ, ᱮ, ᱛᱮ, ᱚᱛ, ᱟ, ᱛᱟ, ᱛᱮ, ᱛᱟ, ᱚᱝ᱾ ᱪᱮᱫ ᱦᱩᱭᱱᱟ ᱱᱚᱣᱟ? ᱛᱮᱛᱟᱝ, ᱦᱮᱸ ᱥᱮ? ᱚᱱᱠᱟ ᱜᱮ ᱱᱚᱣᱟ ᱦᱩᱭᱩᱜ ᱠᱟᱱᱟ ᱚᱛ, ᱚ, ᱛᱚ, ᱟᱣ, ᱟ᱾ ᱪᱮᱫ ᱦᱩᱭᱱᱟ? ᱛᱚᱣᱟ᱾ ᱚᱱᱠᱟ ᱜᱮ ᱱᱚᱣᱟ ᱥᱟᱵᱟᱫ ᱛᱮᱭᱟᱨ ᱮᱱᱟ, ᱦᱮᱸ ᱥᱮ? ᱤᱱᱟᱹ ᱯᱚᱨᱮ ᱴᱷᱤᱠᱟᱹ ᱠᱮᱜᱼᱟ ᱵᱚᱱ ᱱᱚᱣᱟ ᱚᱠᱟ ᱞᱮᱠᱟ ᱦᱩᱭᱱᱟ, ᱟᱲᱟᱝ ᱮᱱᱟ᱾ ᱚᱛ ᱞᱟᱦᱟᱨᱮ ᱚ ᱵᱚ ᱞᱟᱜᱟᱣ ᱞᱮᱠᱷᱟᱱ ᱪᱮᱫ ᱦᱩᱭᱱᱟ? ᱚᱛ, ᱱᱚᱣᱟ ᱟᱛ, ᱱᱚᱣᱟ ᱤᱛ, ᱱᱚᱣᱟ ᱩᱛ, ᱱᱚᱣᱟ ᱮᱛ, ᱱᱚᱣᱟ ᱚᱛ᱾ ᱚᱱᱟᱜᱮ ᱡᱩᱫᱤ ᱩᱞᱴᱟᱹ ᱞᱮᱠᱷᱟᱱ ᱱᱚᱣᱟ ᱛᱚ, ᱛᱟ, ᱛᱤ, ᱛᱩ, ᱛᱮ, ᱛᱚ, ᱱᱚᱝᱠᱟ ᱟᱲᱟᱝᱚᱜ ᱠᱟᱱᱟ᱾